ᱜᱟᱛᱮ ᱠᱚ, ᱪᱮᱫ ᱞᱮᱠᱟ ᱢᱮᱱᱟᱜ ᱱᱤᱛᱚᱜ ᱫᱚ ᱱᱚᱰᱮ ᱯᱟᱨᱠ ᱞᱮ ᱜᱷᱩᱢᱟᱹᱜ ᱞᱮ ᱦᱮᱡ ᱠᱟᱱᱟ᱾ ᱱᱤᱛᱚᱜ ᱫᱚ ᱜᱷᱩᱢᱟᱹᱜ ᱦᱮᱡ ᱠᱟᱛᱮ ᱱᱚᱛᱮ ᱦᱟᱸᱜ ᱱᱤᱛᱚᱜ ᱥᱮᱱᱚᱜ ᱯᱟᱨᱠ ᱥᱮᱫ, ᱯᱟᱨᱠ ᱥᱮᱫ ᱦᱟᱱᱮ ᱚᱱᱛᱮ ᱞᱟᱝ ᱢᱮᱱᱟᱜ ᱠᱟᱫᱟ᱾ ᱪᱤᱠᱟ ᱱᱚᱣᱟ ᱜᱮᱴ ᱛᱮ ᱵᱚᱞᱚ ᱦᱩᱭᱩᱜᱼᱟ, ᱪᱚᱞᱚ ᱛᱚᱵᱮ ᱠᱷᱟᱡ ᱜᱮᱴ ᱛᱮᱵᱚᱱ ᱵᱚᱞᱚᱜᱼᱟ᱾ ᱯᱷᱳᱴᱳ ᱢᱮ, ᱤᱧ ᱯᱷᱳᱴᱳ, ᱟᱢ ᱯᱷᱳᱴᱳ᱾ ᱮ ᱜᱟᱛᱮ ᱠᱚ, ᱱᱚᱜᱼᱚᱭ ᱱᱤᱛᱚᱜ ᱢᱮᱱᱟᱜ ᱠᱟᱫᱟ, ᱦᱟᱱᱮ ᱦᱟᱱᱛᱮ ᱨᱮ ᱪᱮᱫ ᱠᱚᱪᱚᱝ ᱞᱟᱜᱟᱣ ᱠᱟᱱᱟ, ᱟᱹᱣᱲᱤ ᱵᱟᱹᱣᱲᱤ ᱡᱟᱦᱟᱱ ᱢᱟᱱ᱾ ᱱᱤᱛᱚᱜ ᱫᱚ ᱡᱟᱫᱟ ᱦᱚᱲ ᱫᱚ ᱵᱟᱹᱱᱩᱜ ᱠᱚᱣᱟ, ᱠᱷᱟᱹᱞᱤ ᱟᱹᱞᱤᱧ ᱢᱚᱛᱚ᱾ ᱟᱨ ᱱᱩᱭ ᱢᱟᱹᱱᱤᱥ ᱫᱚ ᱱᱚᱛᱮ ᱠᱷᱚᱡ ᱦᱤᱡᱩᱜ ᱠᱟᱱᱟ, ᱛᱷᱚᱲᱟ ᱥᱴᱟᱭᱤᱞ ᱢᱟᱨᱟᱣ ᱠᱟᱛᱮ᱾ ᱱᱚᱰᱮ ᱯᱮ ᱫᱩᱲᱩᱵ ᱠᱷᱟᱡ ᱡᱟᱦᱟᱸ ᱜᱮᱯᱮ ᱫᱩᱲᱩᱵ ᱫᱟᱲᱮᱭᱟᱜ ᱜᱮᱭᱟ᱾ ᱟᱨ ᱰᱟᱥᱴᱵᱤᱱ ᱫᱚ ᱱᱚᱰᱮ᱾ ᱟᱨ ᱱᱩᱠᱩ ᱫᱚᱠᱚ ᱛᱟᱵᱮᱨ ᱵᱟᱲᱟᱭ ᱠᱟᱱᱟ, ᱥᱴᱟᱭᱤᱞ ᱠᱚ ᱢᱟᱨᱟᱣ᱾ ᱟᱹᱞᱤᱧᱟᱜ ᱫᱚ ᱮᱵᱷᱨᱤ ᱦᱚᱲ ᱰᱤᱡᱟᱭᱤᱱ ᱥᱴᱟᱭᱤᱞ ᱠᱟᱱᱟ᱾ ᱥᱚᱵᱥᱮ ᱡᱟᱫᱟ ᱱᱚᱰᱮ ᱠᱷᱚᱡ ᱢᱚᱡᱽ ᱧᱮᱞᱚᱜ ᱠᱟᱱᱟ᱾ ᱛᱚ ᱜᱟᱛᱮ ᱠᱚ, ᱟᱹᱞᱤᱧ ᱦᱚᱸ ᱱᱚᱣᱟ ᱛᱮᱞᱤᱧ ᱜᱷᱩᱢᱟᱹᱜ ᱠᱟᱱᱟ᱾ ᱢᱮ ᱵᱷᱤᱰᱤᱭᱳ ᱢᱮ ᱦᱟᱢ ᱯᱷᱨᱤ, ᱡᱟᱦᱟᱱᱟᱜ ᱟᱞᱚᱢ ᱨᱚᱲᱟ, ᱟᱹᱣᱲᱤ ᱵᱟᱹᱣᱲᱤ ᱟᱞᱚᱢ ᱨᱚᱲᱟ᱾ ᱥᱟᱵ ᱢᱮ, ᱟᱫᱚ ᱤᱧ ᱵᱷᱤᱰᱤᱭᱳ ᱱᱚᱜᱼᱚᱭ ᱱᱚᱣᱟ ᱢᱤᱫᱴᱮᱡ ᱯᱷᱳᱴᱳ ᱯᱮ ᱧᱮᱞ ᱫᱟᱲᱮᱭᱟᱜ ᱠᱟᱱ ᱠᱷᱟᱡ, ᱱᱚᱜᱼᱚᱭ ᱱᱚᱣᱟ ᱪᱤᱞᱤᱭᱟᱜ ᱯᱷᱳᱴᱳ ᱪᱚᱝ ᱠᱚ ᱢᱮᱛᱟᱜ ᱠᱚ, ᱤᱧ ᱦᱚᱸ ᱵᱟᱹᱧ ᱵᱟᱲᱟᱭᱟ᱾ ᱟᱨ ᱱᱚᱜᱼᱚ ᱱᱚᱝᱠᱟᱛᱮ ᱢᱚᱥᱛ ᱜᱮᱭᱟ᱾ ᱱᱚᱜᱼᱚ ᱱᱚᱝᱠᱟᱛᱮ ᱵᱟᱦᱨᱮ ᱛᱮᱢ ᱩᱰᱩᱠ ᱫᱟᱲᱮᱭᱟᱜ ᱜᱮᱭᱟ᱾ ᱟᱫᱚ ᱱᱚᱛᱮ ᱫᱚ ᱛᱟᱞᱟ ᱠᱚ ᱢᱟᱨᱟᱣ ᱠᱟᱫᱟ ᱥᱮ᱾ ᱛᱩᱲ ᱧᱮᱞ ᱯᱮ᱾ ᱱᱤᱛᱚᱜ ᱫᱚ ᱦᱟᱱᱟ ᱡᱷᱩᱞᱟᱹ ᱥᱮᱫ ᱞᱤᱧ ᱪᱟᱞᱟᱜ ᱞᱟᱹᱜᱤᱫ᱾ ᱦᱟᱱᱟ ᱡᱷᱩᱞᱟᱹ ᱥᱮᱫ ᱥᱮᱱ ᱠᱟᱛᱮ ᱢᱚᱥᱛ ᱢᱚᱡᱟ ᱢᱟᱨᱟᱣ ᱢᱮ᱾ ᱱᱮ ᱱᱤᱛᱚᱜ ᱫᱚ ᱟᱢ ᱯᱟᱹᱨᱤ ᱵᱷᱤᱰᱤᱭᱳ ᱛᱟᱞᱟᱝ ᱢᱮ᱾ ᱦᱮᱸ ᱢᱟ ᱥᱟᱵ ᱠᱟᱜ ᱢᱮ, ᱢᱳᱵᱟᱭᱤᱞ ᱥᱟᱵ ᱫᱚ ᱪᱤᱠᱟᱹᱜ ᱠᱟᱱᱟ? ᱛᱚ ᱜᱟᱛᱮ ᱠᱚ, ᱱᱤᱛᱚᱜ ᱫᱚ ᱦᱟᱱᱛᱮ ᱞᱤᱧ ᱪᱟᱞᱟᱜ ᱠᱟᱱᱟ, ᱫᱮᱞᱟ ᱛᱚᱵᱮ ᱠᱷᱟᱡ ᱡᱷᱩᱞᱟᱹ ᱥᱮᱫ᱾ ᱜᱟᱛᱮ ᱠᱚ, ᱱᱤᱛᱚᱜ ᱫᱚ ᱚᱸᱰᱮ ᱞᱤᱧ ᱪᱟᱞᱟᱜ ᱡᱷᱩᱞᱟᱹ ᱨᱮ, ᱡᱷᱩᱞᱟᱹ ᱨᱮ ᱪᱟᱞᱟᱣ ᱠᱟᱛᱮ ᱵᱟᱫ ᱤᱥᱠᱮ ᱵᱟᱫ ᱚᱸᱰᱮ ᱢᱚᱥᱛ ᱜᱮᱭᱟ, ᱯᱩᱨᱟᱹ ᱜᱮ ᱢᱮᱱᱟᱜ, ᱛᱷᱚᱲᱟ ᱠᱟᱹᱴᱤᱡ ᱧᱚᱜ ᱜᱮᱭᱟ ᱯᱟᱨᱠ ᱫᱚ, ᱢᱮᱱᱠᱷᱟᱱ ᱮᱱᱦᱚᱸ ᱱᱚᱣᱟ ᱫᱚ ᱢᱚᱥᱛ ᱜᱮᱭᱟ᱾ ᱦᱟᱱᱛᱮ ᱩᱫᱩᱜ ᱟᱭ ᱢᱮ᱾ ᱦᱟᱱᱮ ᱢᱤᱫᱴᱮᱡ ᱪᱤᱞᱤᱭᱟᱜ ᱯᱷᱳᱴᱳ, ᱪᱮᱫ ᱯᱷᱳᱴᱳ ᱠᱚ ᱢᱮᱛᱟᱜᱼᱟ? ᱚᱠᱚᱭᱟᱜ? ᱚᱱᱟ ᱤᱧ ᱩᱫᱩᱜ ᱢᱮ᱾ ᱤᱧ ᱩᱫᱩᱜ᱾ ᱜᱟᱛᱮ ᱠᱚ, ᱟᱨ ᱥᱟᱭᱠᱮᱞ ᱦᱟᱱᱛᱮ ᱨᱮᱞᱤᱧ ᱛᱤᱸᱜᱩ ᱦᱚᱴᱚ ᱠᱟᱫᱟ, ᱟᱨ ᱡᱟᱦᱟᱸᱭ ᱠᱚ ᱤᱫᱤ ᱞᱮᱠᱷᱟᱱ ᱟᱹᱰᱤ ᱵᱟᱹᱲᱤᱡ ᱦᱩᱭᱩᱜᱼᱟ᱾ ᱠᱚ ᱪᱮᱛᱟᱱ ᱠᱷᱚᱡ ᱫᱚ ᱱᱚᱝᱠᱟᱛᱮ ᱱᱚᱰᱮ ᱫᱚᱦᱚ ᱠᱟᱛᱮ ᱚᱸᱰᱮ ᱠᱚᱪᱚ ᱴᱷᱟᱵᱮ᱾ ᱟᱨ ᱵᱮᱴᱟ, ᱱᱚᱰᱮ ᱠᱷᱚᱡ ᱫᱚ ᱯᱩᱨᱟᱹ ᱦᱚᱞ ᱜᱮ ᱧᱮᱞᱚᱜ ᱠᱟᱱᱟ᱾ ᱢᱚᱡᱽ ᱜᱮ᱾ ᱟᱨ ᱱᱚᱣᱟ ᱫᱚᱠᱚ ᱚᱲᱮᱡ ᱠᱮᱫᱟ ᱠᱚ ᱢᱮᱱᱠᱷᱟᱱ᱾ ᱟᱨ ᱱᱚᱣᱟ ᱱᱚᱝᱠᱟᱛᱮᱢ ᱡᱷᱩᱞᱟᱹ ᱩᱰᱩᱠ ᱫᱟᱲᱮᱭᱟᱜ ᱜᱮᱭᱟ᱾ ᱟᱜᱟᱨ ᱡᱷᱩᱞᱟᱹ ᱩᱰᱩᱠ ᱜᱮᱭᱟ ᱢᱮᱱᱟᱜᱼᱟ᱾ ᱦᱟᱱᱮ ᱦᱟᱱᱛᱮ ᱫᱚ ᱠᱟᱹᱴᱤᱡ ᱜᱤᱫᱽᱨᱟᱹᱣᱟᱜ ᱠᱟᱱᱟ ᱥᱮ᱾ ᱟᱫᱚ ᱟᱹᱞᱤᱧ ᱫᱚ ᱠᱟᱹᱴᱤᱡ ᱜᱤᱫᱽᱨᱟᱹ ᱵᱟᱝ ᱠᱟᱱᱟᱞᱤᱧ ᱛᱚ, ᱚᱱᱟᱛᱮ ᱞᱟᱹᱴᱩᱣᱟᱜ ᱛᱮᱞᱤᱧ ᱡᱷᱩᱞᱟᱹ ᱞᱟᱜᱟᱜᱼᱟ᱾ ᱥᱮ ᱵᱟᱝ ᱭᱟ? ᱚᱠᱟ ᱞᱟᱹᱴᱩᱣᱟᱜ ᱛᱮᱞᱤᱧ, ᱱᱩᱠᱩ ᱫᱚ ᱧᱮᱞ ᱠᱚᱣᱟ ᱚᱠᱟ ᱞᱮᱠᱟ ᱠᱚ ᱩᱞᱴᱟᱹ ᱯᱟᱞᱴᱟᱜ ᱠᱟᱱᱟ ᱥᱮᱛᱟ ᱦᱚᱯᱚᱱ ᱞᱮᱠᱟ᱾ ᱤᱱᱟᱹᱜ ᱥᱤᱛᱩᱝ ᱠᱟᱱᱟ ᱥᱮ, ᱢᱮᱱᱠᱷᱟᱱ 3-4 ᱵᱟᱡᱮ ᱠᱟᱱᱟ ᱱᱤᱛᱚᱜ ᱫᱚ, ᱢᱮᱱᱠᱷᱟᱱ ᱟᱹᱰᱤ ᱡᱳᱨ ᱥᱤᱛᱩᱝ ᱠᱟᱱᱟ, ᱚᱱᱟᱛᱮ ᱛᱷᱚᱲᱟ ᱢᱟᱡᱟ ᱵᱟᱝ ᱵᱩᱡᱷᱟᱹᱜ ᱠᱟᱱᱟ᱾ ᱵᱮᱨ ᱟᱹᱥᱩᱨ ᱧᱚᱜ ᱢᱚᱥᱛ ᱵᱩᱡᱷᱟᱹᱜᱼᱟ᱾ ᱟᱨ ᱩᱱᱠᱩ ᱚᱸᱰᱮ ᱠᱚ ᱡᱷᱤᱞᱟᱹᱜ ᱠᱟᱱᱟ ᱥᱮ, ᱟᱹᱰᱤ ᱢᱚᱥᱛ ᱮᱠᱫᱚᱢ᱾ ᱟᱜᱟᱨ ᱚᱱᱟ ᱡᱷᱤᱞᱟᱹ ᱛᱚᱯᱟᱜ ᱞᱮᱱᱠᱷᱟᱱ ᱱᱩᱠᱩ ᱫᱚᱠᱚ ᱯᱟᱠᱟ ᱠᱚ ᱪᱟᱞᱟᱜ ᱜᱮᱭᱟ᱾ ᱟᱨ ᱱᱚᱛᱮ ᱦᱚᱸ ᱛᱷᱚᱲᱟ ᱦᱟᱨᱟ ᱵᱷᱟᱨᱟ ᱜᱮ ᱢᱮᱱᱟᱜ ᱠᱟᱫᱟ᱾ ᱦᱟᱱᱛᱮ ᱫᱚ ᱨᱳᱰ ᱟᱲᱮ ᱠᱟᱱᱟ᱾ ᱛᱚᱵᱮ ᱛᱮᱜᱮ ᱱᱚᱝᱠᱟ ᱴᱷᱤᱠ ᱠᱟᱱᱟ᱾ ᱟᱨᱮ ᱵᱟᱯᱨᱮ, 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 ᱵᱟᱯᱨᱮ᱾ ᱛᱚᱢᱟᱨᱟ ᱨᱮ᱾ ᱟᱫᱚ ᱟᱹᱰᱤ ᱯᱚᱨᱮ ᱦᱤᱡᱩᱜ ᱠᱟᱱᱟ᱾ ᱪᱚᱞᱚ᱾ ᱱᱤᱛᱚᱜ ᱫᱚ ᱱᱚᱰᱮ ᱠᱷᱚᱡ ᱞᱮ ᱪᱟᱞᱟᱜ ᱠᱟᱱᱟ ᱦᱟᱱᱛᱮ᱾ ᱛᱚ ᱜᱟᱛᱮ ᱠᱚ, ᱱᱤᱛᱚᱜ ᱫᱚ ᱜᱮᱴ ᱟᱲᱮ ᱥᱮᱫ, ᱜᱮᱴ ᱟᱲᱮ ᱥᱮᱫ, ᱜᱮᱴ ᱟᱲᱮ ᱥᱮᱫ᱾ ᱦᱮᱡ ᱠᱟᱫᱟᱢ ᱭᱟ᱾ ᱦᱮᱡ ᱠᱟᱱᱟᱞᱤᱧ ᱢᱟᱹᱱᱤᱥ ᱛᱟᱹᱞᱤᱧ ᱜᱩᱢᱟᱹᱜ᱾ ᱥᱟᱭᱠᱮᱞ ᱞᱤᱧ ᱧᱮᱞ ᱟᱹᱜᱩᱭ ᱞᱟᱦᱟ ᱞᱮᱜᱮ, ᱥᱟᱭᱠᱮᱞ ᱢᱮᱱᱟᱜ ᱛᱟᱹᱞᱤᱧᱟ ᱥᱮ ᱵᱟᱝ? ᱦᱮᱸ, ᱳᱠᱮ, ᱥᱟᱭᱠᱮᱞ ᱯᱟᱦᱞᱮ ᱧᱮᱞ ᱟᱹᱜᱩ ᱞᱮᱜᱮ, ᱥᱟᱭᱠᱮᱞ ᱢᱮᱱᱟᱜᱼᱟ ᱥᱮ ᱵᱟᱝ? ᱳ, ᱢᱮᱱᱟᱜ ᱠᱟᱜ ᱜᱮᱭᱟ᱾ ᱫᱮᱞᱟ ᱠᱷᱟᱡ ᱱᱚᱣᱟ ᱥᱟᱢᱱᱮ ᱠᱷᱚᱡ ᱫᱚ ᱱᱚᱜᱼᱚᱭ ᱱᱤᱝᱠᱟ ᱠᱩᱪᱷ ᱧᱮᱞᱚᱜ ᱠᱟᱱᱟ᱾ ᱟᱨ ᱱᱤᱛᱚᱜ ᱫᱚ ᱚᱱᱟ ᱦᱚᱨ ᱛᱮᱜᱮᱞᱤᱧ ᱪᱟᱞᱟᱜᱼᱟ, ᱡᱟᱦᱟᱸ ᱦᱚᱨ ᱛᱮᱞᱤᱧ ᱦᱮᱡ ᱞᱮᱱᱟ᱾ बेटा तेरा मोर, दिल तेरा। ᱱᱚᱣᱟ ᱫᱚ ᱢᱮᱱᱠᱷᱟᱱ ᱟᱹᱰᱤ ᱪᱷᱳᱴᱟ ᱜᱮᱭᱟ, ᱢᱮᱱᱠᱷᱟᱱ ᱟᱹᱰᱤ ᱢᱚᱡᱽ ᱛᱮᱜᱮ ᱢᱮᱱᱟᱜ ᱠᱟᱫᱟ ᱠᱟᱯᱷᱤ᱾ ᱱᱚᱛᱮ ᱠᱷᱚᱡ ᱫᱚ ᱱᱚᱜᱼᱚᱭ ᱱᱚᱝᱠᱟᱱ ᱱᱟᱡᱟᱨᱟ ᱧᱮᱞᱚᱜᱼᱟ᱾ ᱥᱟᱢᱱᱮ ᱠᱷᱚᱡ ᱫᱚ᱾ ᱤᱧ ᱫᱚ ᱱᱤᱛᱚᱜ ᱫᱚ ᱠᱳᱭ ᱴᱨᱮᱱᱤᱝ ᱵᱟᱹᱱᱩᱜᱼᱟ ᱛᱚ, ᱚᱱᱟᱛᱮ ᱴᱨᱮᱱᱤᱝ ᱵᱟᱹᱱᱩᱜ ᱛᱮ ᱱᱤᱛᱚᱜ ᱫᱚ ᱠᱷᱟᱹᱞᱤ ᱤᱱᱠᱟ ᱞᱟᱹᱜᱤᱫ ᱜᱷᱩᱢᱟᱹᱣ ᱵᱟᱲᱟᱭ ᱠᱟᱱᱟᱞᱤᱧ ᱥᱚᱢᱟᱯᱛᱤ ᱫᱚ᱾ ᱱᱤᱛᱚᱜ ᱫᱚ ᱵᱟᱥ ᱱᱚᱣᱟ ᱪᱷᱳᱴᱟ ᱢᱳᱴᱟ ᱯᱟᱨᱠ ᱠᱟᱱ ᱜᱮᱭᱟ, ᱚᱱᱟ ᱪᱷᱳᱴᱟ ᱯᱟᱨᱠ ᱨᱮᱜᱮ ᱢᱮᱱᱟᱜ ᱞᱤᱧᱟ᱾ ᱵᱟᱝ ᱱᱤᱛᱚᱜ ᱫᱚ ᱛᱷᱚᱲᱟ ᱵᱮᱨ ᱦᱟᱹᱥᱩᱨ ᱧᱚᱜ ᱥᱚ, ᱟᱫᱚ ᱟᱭᱢᱟ ᱰᱷᱮᱨ ᱦᱚᱲ ᱠᱚ ᱦᱮᱡ ᱱᱟᱠᱚ᱾ ᱱᱤᱛᱚᱜ ᱫᱚ ᱟᱹᱞᱤᱧ ᱫᱚ ᱱᱚᱰᱮ ᱠᱷᱚᱡ ᱫᱚᱞᱤᱧ ᱪᱟᱞᱟᱜ ᱠᱟᱱᱟᱞᱤᱧ, ᱵᱟᱭ ᱵᱟᱭ᱾ ᱫᱮᱞᱟ ᱛᱚᱵᱮ ᱠᱷᱟᱡ ᱪᱟᱞᱟᱜ ᱢᱟ ᱟᱨ ᱱᱚᱣᱟ ᱠᱚ ᱥᱮᱫ ᱧᱮᱞ ᱵᱟᱲᱟ ᱜᱚᱫ ᱯᱮ᱾ तेरी नज़र मुझसे, तेरी नज़र तुझसे हो। ᱛᱚ ᱜᱟᱛᱮ ᱠᱚ, ᱱᱚᱜᱼᱚᱭ ᱱᱚᱛᱮ ᱫᱚ ᱟᱯᱮ ᱛᱮ ᱱᱚᱜᱼᱚᱭ ᱱᱚᱛᱮ ᱦᱚᱸ ᱢᱮᱱᱟᱜ ᱠᱟᱜ ᱜᱮᱭᱟ ᱛᱷᱚᱲᱟ ᱢᱟ᱾ ᱱᱤᱛᱚᱜ ᱫᱚ ᱛᱚ ᱜᱟᱛᱮ ᱠᱚ, ᱥᱟᱭᱠᱮᱞ ᱦᱚᱸ ᱱᱚᱛᱮ ᱨᱮᱞᱤᱧ ᱯᱟᱨᱠ ᱠᱟᱫᱟᱞᱤᱧ ᱱᱚᱜᱼᱚᱭ ᱱᱚᱸᱰᱮ ᱞᱟᱝ᱾ ᱦᱟᱱᱛᱮ ᱫᱚ ᱢᱮᱱ ᱨᱳᱰ, ᱟᱨ ᱱᱚᱰᱮ ᱥᱟᱭᱠᱮᱞ ᱡᱷᱤᱡ ᱢᱮ ᱛᱟᱞᱟ, ᱞᱟᱞᱟ, ᱡᱷᱤᱡ ᱢᱮ ᱛᱟᱞᱟ᱾ ᱜᱟᱛᱮ ᱠᱚ, ᱱᱚᱣᱟ ᱫᱚ ᱱᱤᱛᱚᱜ ᱫᱚ ᱜᱚᱝᱜᱟ ᱱᱚᱫᱤ ᱯᱩᱞ ᱠᱟᱱᱟ᱾ ᱮᱥᱠᱟᱨ ᱱᱚᱰᱮ ᱜᱷᱩᱢᱟᱹ ᱞᱤᱧ ᱦᱮᱡ ᱠᱟᱱᱟ ᱢᱚᱥᱛ ᱜᱮ᱾ ᱫᱮᱞᱟ, ᱥᱯᱤᱰ ᱯᱮ, ᱥᱯᱤᱰ ᱯᱮ᱾ ᱮᱥᱠᱟᱨ ᱱᱤᱛᱚᱜ ᱫᱚ ᱦᱟᱱᱮ ᱦᱟᱱᱛᱮ ᱦᱚᱸ ᱯᱩᱞ ᱢᱮᱱᱟᱜ ᱠᱟᱫᱟ, ᱦᱟᱱᱛᱮ ᱦᱚᱸ ᱯᱩᱞ ᱢᱮᱱᱟᱜ ᱠᱟᱫᱟ᱾ ᱟᱨ ᱯᱷᱤᱨ ᱱᱤᱛᱚᱜ ᱫᱚ ᱞᱟᱦᱟ ᱥᱮᱫ ᱥᱤᱫᱷᱟᱹ ᱜᱮᱞᱤᱧ ᱪᱟᱞᱟᱜ ᱠᱟᱱᱟᱞᱤᱧ᱾ ᱢᱚᱥᱛ ᱜᱮ ᱮᱠᱷᱟᱡ ᱟᱹᱰᱤ ᱥᱤᱛᱩᱝ ᱦᱚᱸ ᱥᱤᱛᱩᱝ ᱠᱟᱱᱟ, ᱢᱮᱱᱠᱷᱟᱱ 5 ᱵᱟᱡᱮᱜ ᱠᱟᱱᱟ, ᱚᱱᱟᱛᱮ ᱛᱷᱚᱲᱟ ᱜᱟᱱ ᱫᱚ ᱮᱱᱦᱚᱸ ᱢᱚᱡᱟ ᱜᱮ ᱵᱩᱡᱷᱟᱹᱜ ᱠᱟᱱᱟ᱾ ᱢᱮᱱᱠᱷᱟᱱ ᱤᱧ ᱦᱚᱸ ᱵᱟᱹᱧ ᱛᱷᱟᱠᱟᱜ ᱣᱟᱞᱟ ᱦᱚᱲ ᱫᱚ ᱵᱟᱝ ᱠᱟᱹᱱᱟᱹᱧ, ᱮᱱᱟᱱ ᱠᱷᱚᱱ ᱞᱤᱧ ᱜᱷᱩᱢᱟᱹᱜ ᱠᱟᱱᱟ ᱛᱚ, ᱟᱫᱚ ᱚᱱᱟᱛᱮ ᱛᱷᱚᱲᱟ ᱥᱯᱤᱰ ᱧᱚᱜ ᱛᱮᱞᱤᱧ ᱫᱟᱹᱲ ᱮᱫᱟ᱾ ᱮᱥᱠᱮ ᱵᱟᱫ ᱟᱹᱞᱤᱧ ᱦᱟᱱᱟ ᱥᱮᱫ ᱫᱚ ᱵᱟᱹᱞᱤᱧ ᱛᱟᱠᱚ ᱞᱟᱹᱜᱤᱫ, ᱚᱱᱟᱛᱮ ᱱᱚᱣᱟ ᱥᱟᱭᱤᱰ ᱞᱤᱧ ᱪᱟᱞᱟᱜ ᱞᱟᱹᱜᱤᱫ᱾ ᱫᱮᱞᱟ ᱛᱚᱵᱮ ᱠᱷᱟᱡ ᱯᱩᱨᱟᱹ ᱥᱯᱤᱰ ᱨᱮᱵᱚᱱ ᱪᱟᱞᱟᱜᱼᱟ᱾ ᱠᱩᱪ ᱪᱟᱠᱟ ᱦᱚᱸ ᱮᱠᱫᱚᱢ ᱥᱟᱨ ᱥᱟᱨ ᱥᱟᱰᱮᱜ ᱠᱟᱱᱟ, ᱦᱟᱣᱟᱭ ᱜᱟᱹᱰᱤ ᱞᱮᱠᱟ, ᱢᱚᱥᱛ ᱜᱮᱭᱟ᱾ ᱛᱚ ᱜᱟᱛᱮ ᱠᱚ, ᱯᱩᱨᱟᱹ ᱢᱚᱥᱛ ᱜᱮᱭᱟ ᱢᱮᱱᱠᱷᱟᱱ᱾ ᱟᱨᱮ ᱵᱟᱯ ᱨᱮ ᱵᱟᱯ᱾ ᱢᱤᱫ ᱟᱲᱮ ᱜᱮ ᱠᱚᱪᱮᱜ ᱠᱟᱱᱟ ᱱᱩᱭ ᱜᱮ, ᱚᱱᱟᱛᱮ ᱡᱟᱫᱟ ᱦᱚᱸ ᱵᱟᱹᱧ ᱟᱲᱟᱜ ᱫᱟᱲᱮᱭᱟᱜ ᱠᱟᱱᱟ᱾ ᱟᱢᱟᱜ ᱛᱤ ᱜᱮ ᱥᱟᱴᱟᱣ ᱠᱟᱱᱟ ᱱᱚᱣᱟ ᱠᱮᱢᱮᱨᱟ ᱨᱮ᱾ ᱛᱚ ᱜᱟᱛᱮ ᱠᱚ, ᱦᱟᱱᱮ ᱦᱟᱱᱛᱮ ᱫᱚ ᱜᱚᱝᱜᱟ ᱱᱚᱫᱤ, ᱦᱟᱱᱛᱮ ᱦᱚᱸ ᱩᱫᱩᱜ ᱠᱚᱢ᱾ ᱦᱮᱡ ᱦᱮᱡ᱾ ᱦᱟᱱᱮ ᱦᱟᱱᱛᱮ ᱨᱮ ᱴᱨᱟᱠ ᱯᱷᱟᱥᱟᱣ ᱠᱟᱱᱟ ᱫᱟᱜ ᱤᱭᱟᱹ᱾ ᱟᱨ ᱤᱱᱟᱹᱜ ᱡᱷᱟᱹᱞ ᱠᱷᱚᱡ ᱞᱤᱧ ᱪᱟᱞᱟᱜᱼᱟ᱾ ᱫᱮᱞᱟ ᱛᱚᱵᱮ ᱠᱷᱟᱱ ᱨᱳᱰ ᱧᱮᱞ ᱛᱟᱵᱚᱱ ᱯᱮ, ᱨᱳᱰ᱾ ᱛᱷᱚᱲᱟ ᱩᱥᱩᱞ ᱧᱚᱜ ᱢᱮ, ᱠᱩᱴᱩ ᱧᱚᱜ ᱦᱮᱱᱰᱮᱞ ᱧᱮᱞ ᱧᱟᱢᱚᱜ ᱠᱟᱱᱟ᱾ ᱦᱳᱭ᱾ ᱥᱤᱫᱷᱟᱹ ᱥᱤᱫᱷᱟᱹᱢ ᱫᱩᱲᱩᱵ ᱞᱮᱱᱠᱷᱟᱱ ᱥᱮ ᱤᱧ ᱜᱤᱧ ᱠᱮᱢᱮᱨᱟ ᱠᱮᱭᱟ᱾ ᱦᱮᱱᱰᱮᱞ ᱟᱲᱟᱜ ᱠᱟᱛᱮᱧ ᱠᱮᱢᱮᱨᱟ ᱠᱮᱭᱟ ᱭᱟ᱾ ᱟᱫᱚ ᱱᱚᱣᱟ ᱦᱟᱭᱣᱮ ᱠᱟᱱᱛᱮ ᱛᱷᱚᱲᱟ ᱥᱠᱩᱞ ᱧᱚᱜ ᱜᱮᱭᱟ᱾ ᱛᱚ ᱜᱟᱛᱮ ᱠᱚ, ᱦᱟᱱᱟ ᱱᱟᱛᱮ ᱟᱨ ᱢᱟᱨᱟᱝ ᱞᱟᱹᱴᱩ ᱵᱤᱞᱰᱤᱝ ᱜᱮ ᱢᱮᱱᱟᱜ ᱠᱟᱱᱟ᱾ ᱚᱱᱟ ᱵᱤᱞᱰᱤᱝ ᱥᱤᱫᱷᱟᱹ ᱨᱮᱜᱮ ᱦᱮᱱᱟᱜᱼᱟ ᱠᱩᱨᱡᱤ ᱢᱳᱲ᱾ ᱟᱪᱪᱷᱟ, ᱫᱮᱞᱟ ᱛᱚᱵᱮ ᱠᱷᱟᱡ ᱚᱱᱟ ᱠᱩᱞᱜᱤ ᱢᱚᱞ ᱦᱮᱱᱟᱜᱼᱟ᱾ ᱤᱧ ᱫᱚ ᱟᱡ ᱱᱚᱣᱟ ᱦᱤᱲᱤᱧ ᱠᱤᱫᱟᱹᱧ ᱪᱮᱫ ᱠᱚ ᱠᱚ ᱨᱚᱲᱟ᱾ ᱟᱨ ᱫᱷᱩᱣᱟᱹ ᱩᱰᱩᱠ ᱮᱱ ᱛᱟᱭᱟ ᱦᱟᱱᱮ ᱦᱟᱸᱰᱮ ᱯᱮ ᱧᱮᱞ ᱫᱟᱲᱮᱭᱟᱜ ᱠᱟᱱ ᱠᱷᱟᱡ᱾ ᱦᱟᱱᱮ ᱦᱟᱱᱛᱮ ᱥᱩᱭ, ᱟᱨᱦᱚᱸ ᱦᱟᱱᱮ ᱦᱟᱱᱛᱮ ᱩᱰᱩᱠᱚᱜ ᱠᱟᱱᱟ, ᱦᱟᱱᱮ ᱦᱟᱱᱛᱮ᱾ ᱦᱟᱱᱮ ᱦᱟᱱᱛᱮ ᱟᱭᱢᱟ ᱞᱟᱹᱴᱩ ᱪᱮᱫ ᱠᱚᱪᱚᱝ ᱵᱮᱱᱟᱜ ᱠᱟᱱᱟ, ᱪᱮᱫ ᱠᱚᱪᱚᱝ ᱠᱚ ᱢᱮᱛᱟᱜᱼᱟ᱾ ᱯᱟᱥᱮᱡ ᱱᱚᱰᱮ ᱫᱚ ᱯᱟᱨᱠ ᱠᱚ ᱵᱮᱱᱟᱜ ᱠᱟᱱ ᱠᱷᱟᱡ᱾ ᱱᱚᱰᱮ ᱫᱚ ᱢᱤᱫᱴᱮᱡ ᱟᱹᱰᱤ ᱢᱚᱡᱽ ᱜᱮ ᱦᱟᱸᱜ ᱮᱨᱤᱭᱟ ᱢᱮᱱᱟᱜᱼᱟ᱾ ᱞᱟᱦᱟ ᱫᱚ ᱱᱚᱣᱟ ᱦᱟᱭᱣᱮ ᱨᱳᱰ ᱫᱚ ᱵᱟᱝ ᱛᱟᱦᱮᱸ ᱠᱟᱱᱟ, ᱢᱮᱱᱠᱷᱟᱱ ᱱᱮᱛᱟᱨ ᱜᱮᱠᱚ ᱵᱮᱱᱟᱣ ᱠᱟᱫᱟ ᱱᱚᱣᱟ ᱦᱟᱭᱣᱮ ᱨᱳᱰ᱾ ᱠᱷᱟᱥ ᱠᱚᱨᱮ ᱱᱤᱛᱚᱜ ᱫᱚ ᱢᱚᱡᱽ ᱜᱮ ᱦᱟᱭᱣᱮ ᱨᱳᱰ ᱵᱮᱱᱟᱣ ᱮᱱ ᱠᱷᱟᱡ ᱛᱟᱵ ᱟᱞᱮᱭᱟᱜ ᱦᱚᱸ ᱜᱷᱩᱢᱟᱹᱣ ᱞᱟᱹᱜᱤᱫ ᱫᱚ ᱢᱚᱡᱟ ᱜᱮ ᱢᱮᱱᱟᱜᱼᱟ᱾ ᱛᱚ ᱜᱟᱛᱮ ᱠᱚ, ᱦᱟᱱᱮ ᱦᱟᱱᱛᱮ ᱛᱷᱚᱲᱟ ᱯᱩᱨᱟᱹ ᱠᱚ ᱵᱮᱱᱟᱣ ᱫᱟᱠᱚ, ᱟᱨ ᱦᱟᱱᱮ ᱦᱟᱱᱛᱮ ᱫᱚ ᱵᱟᱝ ᱫᱚ ᱯᱟᱨᱠ ᱠᱚ ᱵᱮᱱᱟᱣ ᱞᱟᱹᱜᱤᱫ ᱜᱟᱹᱰᱤ ᱵᱟᱞᱟ, ᱯᱟᱥᱮᱡ ᱚᱱᱟ ᱞᱟᱹᱜᱤᱫ ᱠᱚ ᱵᱮᱱᱟᱣ ᱫᱟᱠᱚ᱾ ᱟᱭᱢᱟ ᱵᱩᱡᱷᱟᱹᱣ ᱜᱮ ᱰᱚᱡᱟᱨ ᱠᱚ ᱦᱚᱡᱟᱨ ᱠᱚ ᱪᱟᱞᱟᱜ ᱠᱟᱱᱟ, ᱰᱚᱡᱟᱨ ᱠᱚ᱾ ᱫᱮᱞᱟ ᱛᱚᱵᱮ ᱠᱷᱟᱡ ᱚᱱᱠᱟ ᱜᱮ ᱧᱮᱞ ᱤᱫᱤ ᱛᱟᱵᱚᱱ ᱯᱮ᱾ ᱢᱚᱡᱽ ᱜᱮᱭᱟ, ᱢᱮᱱᱠᱷᱟᱱ ᱵᱷᱤᱭᱩ ᱫᱚ ᱞᱟᱲᱟ ᱢᱮᱱᱠᱷᱟᱱ ᱥᱮ ᱥᱤᱛᱩᱝ ᱛᱮ ᱥᱮ ᱛᱷᱚᱲᱟ ᱜᱟᱱ ᱵᱟᱝ ᱴᱷᱤᱠ ᱧᱮᱞᱚᱜ ᱠᱟᱱᱟ᱾ ᱟᱫᱚ ᱮᱱᱦᱚᱸ ᱠᱚᱭ ᱵᱟᱫ ᱵᱟᱝ ᱠᱟᱱᱟ᱾ ᱫᱮᱞᱟ ᱛᱚᱵᱮ ᱠᱷᱟᱱ ᱦᱟᱲᱵᱤᱲᱤ ᱨᱮᱵᱚᱱ ᱪᱟᱞᱟᱣ ᱞᱮᱱ ᱜᱮ᱾ ᱟᱨ ᱱᱚᱜᱼᱚᱭ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱪᱮᱠᱤᱝ, ᱭᱟᱱᱤ ᱠᱤ ᱴᱤᱠᱤᱴ ᱵᱟᱞᱟ ᱠᱟᱱᱟ᱾ ᱱᱚᱣᱟ ᱨᱳᱰ ᱨᱮ ᱦᱟᱸᱜ ᱠᱚ ᱵᱮᱱᱟᱣ ᱠᱚᱣᱟ᱾ ᱟᱨ ᱦᱟᱱᱮ ᱦᱟᱱᱛᱮ ᱯᱩᱞ ᱨᱮᱭᱟᱜ ᱤᱭᱟᱹ ᱪᱮᱫ ᱪᱚ ᱠᱚ ᱢᱮᱛᱟᱜᱼᱟ, ᱯᱩᱞ ᱵᱨᱤᱡᱽ ᱢᱮᱱᱟᱜ᱾ ᱯᱩᱞ ᱠᱚ ᱵᱮᱱᱟᱣ ᱠᱚᱣᱟ᱾ ᱚᱸᱰᱮ ᱠᱷᱚᱡ ᱠᱚ ᱩᱴᱷᱟᱹᱣ ᱟᱹᱜᱩᱭᱟᱠᱚ ᱦᱟᱸᱜ᱾ ᱩᱴᱷᱟᱹᱣ ᱟᱹᱜᱩ ᱠᱟᱛᱮ ᱵᱟᱫ ᱥᱤᱫᱷᱟᱹ ᱠᱚ ᱞᱟᱜᱟᱣ ᱟᱠᱚ ᱡᱟᱦᱟᱸ ᱨᱮ ᱞᱟᱜᱟᱣ ᱨᱮᱭᱟᱜ ᱡᱚᱨᱩᱨᱟᱛ ᱢᱮᱱᱟᱜᱼᱟ᱾ ᱚᱱᱟ ᱠᱚᱨᱮ ᱥᱮᱫ ᱫᱚ ᱜᱟᱱᱟ ᱠᱚᱠᱚ ᱥᱮᱨᱮᱧ ᱵᱟᱲᱟᱭ ᱫᱟᱠᱚ᱾ ᱢᱮᱱᱠᱷᱟᱱ ᱥᱮ ᱟᱹᱰᱤ ᱢᱟᱡᱟ ᱜᱮ ᱵᱩᱡᱷᱟᱹᱜ ᱠᱟᱱᱟ᱾ ᱠᱤ ᱱᱟᱡᱟᱨᱟ, ᱠᱭᱟ ᱥᱩᱦᱟᱱᱟ, ᱮ ᱥᱣᱟᱢᱤ ᱨᱮ, ᱮ ᱥᱣᱟᱢᱤ, ᱳᱢ ᱱᱚᱢᱚ ᱥᱣᱟᱢᱤ᱾ ᱱᱤᱛᱚᱜ ᱫᱚ ᱥᱮ ᱯᱟᱦᱞᱮ ᱫᱚ ᱦᱟᱱᱟ ᱤᱭᱟᱹ ᱫᱤᱜᱷᱟ ᱪᱟᱞᱟᱜ ᱞᱟᱹᱜᱤᱫ ᱦᱟᱸᱰᱮ ᱠᱩᱨᱡᱤ ᱢᱳᱲ ᱥᱮᱫ ᱠᱷᱚᱡ ᱤᱧ ᱪᱟᱞᱟᱜ ᱠᱟᱱ ᱛᱟᱦᱮᱸᱫ, ᱢᱮᱱᱠᱷᱟᱱ ᱱᱤᱛᱚᱜ ᱫᱚ ᱠᱩᱨᱡᱤ ᱢᱳᱲ ᱥᱮᱫ ᱠᱷᱚᱡ ᱫᱚ ᱪᱟᱞᱟᱜ ᱫᱚ ᱵᱟᱝ ᱦᱩᱭᱩᱜᱼᱟ᱾ ᱪᱮᱫᱟᱜ ᱥᱮ ᱫᱤᱜᱷᱟ ᱪᱟᱞᱟᱜ ᱞᱟᱹᱜᱤᱫ ᱫᱚ ᱱᱚᱣᱟ ᱥᱤᱫᱷᱟᱹ, ᱢᱟᱱᱮ ᱠᱤ ᱜᱚᱝᱜᱟ ᱱᱚᱫᱤ ᱪᱟᱞᱟᱜ ᱞᱟᱹᱜᱤᱫ ᱱᱚᱣᱟ ᱥᱤᱫᱷᱟᱹᱧ ᱧᱟᱢ ᱠᱮᱫᱟ᱾ ᱟᱫᱚ ᱱᱚᱣᱟ ᱥᱤᱫᱷᱟᱹ ᱥᱮ ᱟᱭᱢᱟ ᱡᱷᱟᱹᱞ ᱠᱷᱚᱡ ᱜᱮ ᱟᱹᱪᱩᱨ ᱠᱟᱱᱟ, ᱟᱭᱢᱟ ᱡᱷᱟᱹᱞ ᱠᱷᱚᱡ ᱜᱮ ᱟᱹᱪᱩᱨ ᱠᱟᱱᱛᱮ ᱚᱱᱟ ᱛᱷᱚᱲᱟ ᱜᱟᱱ ᱦᱟᱸᱜ ᱟᱫᱚ ᱤᱧᱟᱹᱜ ᱨᱟᱥᱛᱟ ᱫᱚ ᱮᱱᱟ ᱥᱤᱫᱷᱟᱹ ᱜᱮᱛᱤᱧᱟ᱾ ᱪᱮᱫᱟᱜ ᱥᱮ ᱠᱩᱨᱡᱤ ᱢᱳᱲ ᱠᱷᱚᱡ ᱢᱤᱫᱴᱮᱡ ᱜᱟᱹᱞᱤ ᱢᱮᱱᱟᱜ ᱠᱟᱫᱟ, ᱚᱱᱟ ᱜᱟᱹᱞᱤ ᱨᱮ ᱵᱚᱞᱚ ᱠᱟᱛᱮ ᱱᱚᱣᱟ ᱦᱟᱭᱣᱮ ᱥᱤᱫᱷᱟᱹᱧ ᱥᱟᱵ ᱞᱮᱠᱷᱟᱡ ᱥᱤᱫᱷᱟᱹ ᱱᱤᱛᱚᱜ ᱫᱚᱧ ᱪᱟᱞᱟᱜᱼᱟ ᱜᱚᱝᱜᱟ ᱱᱚᱫᱤ᱾ ᱪᱚᱞᱚ ᱛᱚᱵᱮ ᱠᱷᱟᱡ ᱴᱷᱤᱠ ᱜᱮᱭᱟ᱾ ᱱᱤᱛᱚᱜ ᱫᱚ ᱟᱞᱟᱝ ᱫᱚ ᱞᱟᱛᱟᱨᱟᱜ ᱯᱩᱞ ᱛᱮᱞᱟᱝ ᱪᱟᱞᱟᱜᱼᱟ᱾ ᱪᱮᱛᱟᱱᱟᱜ ᱨᱮᱢ ᱪᱟᱞᱟᱣ ᱞᱮᱠᱷᱟᱡ ᱟᱹᱰᱤ ᱜᱟᱞᱟᱛ ᱨᱟᱥᱛᱟ ᱨᱮᱢ ᱪᱟᱞᱟᱜᱼᱟ᱾ ᱚᱱᱟᱛᱮ ᱱᱤᱛᱚᱜ ᱫᱚ ᱞᱟᱛᱟᱨᱟᱜ ᱯᱩᱞ ᱛᱮᱜᱮ ᱟᱹᱞᱤᱧ ᱫᱚᱞᱤᱧ ᱢᱚᱸᱰᱷᱟᱜᱼᱟ᱾ ᱛᱚ ᱜᱟᱛᱮ ᱠᱚ, ᱟᱭᱢᱟ ᱵᱮᱥ ᱜᱮᱭᱟ᱾ ᱡᱩᱞᱯᱤ ᱡᱩᱞᱯᱤ ᱵᱩᱡᱷᱟᱹᱜ ᱠᱟᱱᱟ᱾ ᱱᱚᱣᱟ ᱠᱚᱨᱮ ᱫᱚᱠᱟᱱ ᱠᱚ ᱡᱷᱤᱡ ᱵᱟᱲᱟ ᱠᱟᱫᱟ᱾ ᱟᱹᱞᱤᱧ ᱫᱚ ᱢᱤᱫ ᱥᱟᱸᱜᱮ ᱱᱩᱭ ᱜᱤᱫᱽᱨᱟᱹ᱾ ᱛᱚ ᱜᱟᱛᱮ ᱠᱚ, ᱟᱨᱮ ᱵᱟᱯ ᱨᱮ ᱵᱟᱯ᱾ ᱟᱨᱮ ᱵᱟᱯ ᱨᱮ ᱵᱟᱯ᱾ ᱢᱚᱥᱛ ᱜᱮᱭᱟ᱾ ᱟᱨᱮ ᱵᱟᱯ ᱨᱮ ᱵᱟᱯ᱾ ᱧᱩᱨ ᱞᱟᱲᱟᱜᱼᱟ᱾ ᱞᱟᱦᱟ ᱥᱮᱫ ᱫᱚ ᱛᱷᱚᱲᱟ ᱧᱩᱛ ᱜᱮ ᱧᱮᱞᱚᱜ ᱠᱟᱱᱟ, ᱚᱱᱟ ᱠᱚ ᱤᱭᱟᱹᱛᱮ, ᱪᱮᱫᱟᱜ ᱡᱮ ᱧᱩᱛ ᱜᱮᱭᱟ ᱛᱚ, ᱵᱮᱲᱟᱭ ᱨᱟᱠᱟᱵ ᱠᱟᱱᱟ ᱭᱟ᱾ ᱵᱮᱲᱟ ᱫᱚ ᱵᱟᱝ, ᱵᱮᱨᱮ ᱥᱩᱨᱩᱜ ᱠᱟᱱᱟ᱾ ᱩᱞᱴᱟᱹ ᱥᱤᱫᱷᱟᱹ ᱜᱮᱧ ᱨᱚᱲ ᱮᱫᱟ᱾ ᱟᱨ ᱦᱟᱱᱛᱮ ᱫᱚᱠᱚ ᱵᱮᱱᱟᱣ ᱫᱟᱠᱚ ᱦᱟᱸᱜ᱾ ᱱᱮᱜᱮ ᱦᱟᱸᱜ᱾ ᱟᱹᱞᱤᱧ ᱦᱚᱸ ᱱᱚᱣᱟ ᱯᱩᱞ ᱨᱮ᱾ ᱟᱨᱮ ᱢᱚᱥᱛ ᱜᱮ᱾ ᱦᱮ ᱥᱣᱟᱢᱤ ᱨᱮ, ᱛᱟᱡᱽᱢᱟᱱᱤ ᱨᱮ᱾